ᱟᱪᱪᱷᱟ ᱥᱤᱵᱟᱱᱤ, ᱱᱤᱭᱟᱹ ᱫᱷᱟᱣ ᱯᱟᱴᱟᱵᱤᱸᱫᱟᱹ ᱦᱮᱡ ᱠᱟᱛᱮ ᱪᱮᱫ ᱞᱮᱠᱟᱢ ᱟᱹᱭᱠᱟᱹᱣ ᱠᱮᱫᱟ? ᱱᱤᱭᱟᱹ ᱫᱷᱟᱣ ᱫᱚ ᱡᱷᱚᱛᱚ ᱡᱟᱣ ᱥᱮᱨᱢᱟ ᱞᱮᱠᱟᱜᱮ ᱨᱟᱹᱥᱠᱟᱹ ᱜᱤᱧ ᱟᱹᱭᱠᱟᱹᱣ ᱠᱮᱫᱟ᱾ ᱪᱮᱫᱟᱜ ᱟᱵᱚ ᱢᱟ ᱢᱟᱱᱮ ᱛᱤᱱᱟᱹᱜ ᱵᱚᱱ ᱠᱟᱹᱢᱤᱭᱟ ᱥᱮ ᱵᱟᱵᱚᱱ ᱠᱟᱹᱢᱤᱭᱟ, ᱚᱱᱟ ᱠᱷᱚᱱ ᱫᱚ ᱨᱟᱹᱥᱠᱟᱹ ᱡᱟᱹᱥᱛᱤ ᱵᱚᱱ ᱨᱟᱹᱥᱠᱟᱹᱭᱟ, ᱦᱮᱸ ᱥᱮ? ᱛᱚ ᱱᱤᱭᱟᱹ ᱫᱷᱟᱣ ᱦᱚᱸ ᱫᱚᱢᱮ ᱨᱟᱹᱥᱠᱟᱹ ᱦᱩᱭ ᱠᱟᱱᱟ᱾ ᱠᱤᱪᱷᱩ ᱦᱚᱲ ᱠᱚᱫᱚ ᱵᱟᱠᱚ ᱦᱮᱡ ᱠᱟᱱ ᱛᱟᱵᱚᱱᱟ ᱱᱤᱭᱟᱹ ᱫᱷᱟᱣ ᱫᱚ, ᱛᱚᱵᱮ ᱟᱵᱚ ᱜᱮ ᱟᱹᱰᱤ ᱵᱚᱱ ᱨᱟᱹᱥᱠᱟᱹ ᱠᱟᱫᱟ᱾ ᱟᱨ ᱛᱚᱵᱮ ᱠᱟᱥᱴᱚᱢᱟᱨ ᱠᱚᱦᱚᱸ ᱵᱷᱟᱜᱮ ᱠᱚ ᱛᱟᱦᱮᱸ ᱠᱟᱱᱟ᱾ ᱢᱤᱫᱴᱟᱝ ᱡᱟᱦᱟᱸᱧ ᱞᱟᱹᱭ ᱥᱟᱱᱟᱧ ᱠᱟᱱᱟ, ᱠᱤᱪᱷᱩ ᱠᱤᱪᱷᱩ ᱜᱤᱫᱽᱨᱟᱹ ᱡᱟᱦᱟᱸ ᱞᱟᱦᱟ ᱫᱷᱟᱣ ᱦᱚᱸᱠᱚ ᱦᱮᱡ ᱠᱟᱱᱟ, ᱛᱚᱵᱮ ᱱᱤᱭᱟᱹ ᱫᱷᱟᱣ ᱫᱚ ᱮᱠᱫᱚᱢ ᱜᱤᱫᱽᱨᱟᱹ ᱜᱤᱫᱽᱨᱟᱹ ᱠᱚᱠᱚ ᱦᱮᱡ ᱠᱟᱱᱟ, ᱞᱟᱹᱭ ᱫᱟᱠᱚ ᱯᱩᱸᱜᱤ ᱢᱮᱱᱟᱜᱼᱟ, ᱥᱤᱜᱟᱨᱮᱴ ᱢᱮᱱᱟᱜᱼᱟ᱾ ᱢᱟᱱᱮ ᱫᱤᱫᱤ ᱢᱟᱢ ᱞᱟᱹᱭ ᱩᱛᱟᱹᱨ ᱠᱮᱫᱟ, ᱞᱟᱹᱭ ᱫᱟᱭ, "ᱦᱮᱸ ᱵᱟᱹᱵᱩ, ᱟᱢ ᱥᱤᱜᱟᱨᱮᱴ ᱮᱢ ᱧᱩᱭᱟ?" ᱞᱟᱹᱭ ᱫᱟᱭ, "ᱦᱳᱭ᱾" ᱢᱟᱱᱮ ᱩᱱᱤ ᱫᱚ ᱢᱟᱱᱮ ᱡᱟᱦᱟᱸᱭ ᱞᱟᱹᱭᱤᱡ ᱦᱚᱲ ᱜᱮ ᱵᱚᱛᱚᱨ ᱵᱚᱛᱚᱨᱮ ᱞᱟᱹᱭ ᱫᱟᱭ, ᱟᱨ ᱩᱱᱤ ᱧᱩᱭᱤᱡ ᱦᱚᱲ ᱫᱚ ᱠᱚᱲᱟᱢ ᱪᱮᱴᱟᱜ ᱠᱟᱛᱮ ᱞᱟᱹᱭ ᱫᱟᱭ, "ᱦᱳᱭ, ᱤᱧᱤᱧ ᱧᱩᱭᱟ᱾" ᱛᱚ ᱱᱚᱝᱠᱟ ᱟᱫᱚ ᱟᱞᱮ ᱞᱮ ᱞᱟᱹᱭ ᱫᱟ, ᱟᱞᱮ ᱫᱚ ᱯᱩᱸᱜᱤ ᱦᱚᱸ ᱥᱤᱜᱟᱨᱮᱴ ᱵᱟᱞᱮ ᱧᱩᱭᱟ ᱟᱨ ᱟᱹᱠᱷᱨᱤᱧ ᱦᱚᱸ ᱵᱟᱞᱮ ᱟᱹᱠᱷᱨᱤᱧᱟ᱾ ᱟᱫᱚ ᱠᱚ ᱞᱟᱹᱭ ᱫᱟ, "ᱳ ᱦᱳ, ᱟᱪᱪᱷᱟ᱾" ᱟᱨ ᱠᱤᱪᱷᱩ ᱠᱤᱪᱷᱩ ᱦᱚᱲ ᱫᱚᱠᱚ ᱢᱟᱱᱮ ᱠᱟᱹᱴᱤᱡ ᱢᱚᱪᱟ ᱠᱚ ᱵᱮᱫ ᱠᱟᱛᱮ ᱠᱚ ᱪᱟᱞᱟᱜ ᱠᱟᱱ ᱛᱟᱠᱚᱣᱟ ᱡᱮ, "ᱯᱩᱸᱜᱤ ᱥᱤᱜᱟᱨᱮᱴ ᱵᱟᱯᱮ ᱟᱹᱠᱷᱨᱤᱧ ᱫᱟ? ᱪᱮᱫ ᱞᱮᱠᱟᱱ ᱠᱩᱲᱤ ᱦᱚᱯᱚᱱ ᱠᱟᱱᱟ ᱯᱮ ᱟᱯᱮ ᱫᱚ?" ᱢᱟᱱᱮ ᱱᱤᱛᱚᱜ ᱱᱚᱣᱟ ᱡᱟᱢᱟᱱᱟ ᱦᱮᱡ ᱟᱠᱟᱱᱟ ᱡᱮ ᱡᱟᱦᱟᱸᱭ ᱯᱩᱸᱜᱤ ᱥᱤᱜᱟᱨᱮᱴ ᱥᱮ ᱵᱟᱠᱚ ᱧᱩᱭᱫᱟ, ᱩᱱᱠᱩ ᱫᱚ ᱠᱷᱟᱴᱚᱜ ᱠᱟᱱᱟ ᱠᱚ ᱟᱨ ᱧᱩᱧᱩ ᱦᱚᱲ ᱠᱚᱜᱮ ᱠᱚ ᱞᱟᱹᱴᱩᱜ ᱠᱟᱱᱟ ᱟᱨᱠᱤ᱾ ᱛᱚ ᱟᱫᱚ ᱪᱮᱫ ᱮᱢ ᱢᱮᱱᱟ ᱱᱤᱛᱚᱜ ᱥᱚᱢᱟᱡᱽ, ᱢᱟᱱᱮ